ᱦᱟᱭ ᱜᱟᱭᱤᱥ, ᱤᱧ ᱥᱩᱱᱤᱞ ᱟᱨ ᱟᱯᱮ ᱯᱮ ᱧᱮᱞᱮᱫ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱜᱟᱭᱤᱥ, ᱤᱧ ᱮᱵᱷᱨᱤ ᱵᱷᱤᱰᱤᱭᱳ ᱨᱮᱜᱮ ᱤᱧ ᱥᱟᱞᱟᱜ ᱡᱟᱦᱟᱸ ᱜᱷᱚᱴᱚᱱᱟ ᱜᱷᱚᱴᱟᱜ ᱜᱮᱭᱟ, ᱚᱱᱟ ᱜᱷᱚᱴᱚᱱᱟ ᱜᱮ ᱟᱯᱮ ᱴᱷᱮᱱ ᱤᱧ ᱥᱮᱭᱟᱨ ᱜᱮᱭᱟ᱾ ᱛᱚ ᱜᱟᱭᱤᱥ, ᱤᱧ ᱤᱧᱟᱹᱜ ᱱᱚᱣᱟ ᱪᱮᱱᱮᱞ ᱥᱩᱱᱤᱞ ᱢᱩᱨᱢᱩ ᱵᱞᱚᱜᱥ ᱪᱮᱱᱮᱞ ᱨᱮ ᱢᱤᱫᱴᱮᱱ ᱵᱷᱤᱰᱤᱭᱳᱧ ᱟᱯᱞᱳᱰ ᱞᱮᱜᱼᱟ᱾ ᱛᱚ ᱜᱟᱭᱤᱥ, ᱚᱱᱟ ᱥᱠᱨᱤᱱ ᱨᱮ ᱧᱮᱞ ᱧᱟᱢᱮᱫ ᱯᱮ, ᱚᱱᱮ ᱚᱱᱟ ᱵᱷᱤᱰᱤᱭᱳ, ᱚᱱᱟ ᱵᱷᱤᱰᱤᱭᱳ ᱤᱧ ᱟᱯᱞᱳᱰ ᱠᱟᱛᱮ 2 ᱜᱷᱚᱱᱴᱟ ᱠᱤ 1 ᱜᱷᱚᱱᱴᱟ 1.5 ᱜᱷᱚᱱᱴᱟ ᱚᱱᱠᱟ ᱯᱚᱨ, ᱚᱱᱟ ᱛᱟᱭᱱᱚᱢ ᱡᱚᱠᱷᱚᱱᱤᱧ ᱧᱮᱞ ᱠᱮᱫᱟ, ᱚᱱᱟ ᱵᱷᱤᱰᱤᱭᱳ ᱵᱮᱥ ᱵᱷᱟᱜᱤ ᱜᱮ ᱥᱮᱱ ᱟᱠᱟᱱᱟ᱾ 1000, 1500 ᱯᱟᱨᱚᱢ ᱠᱟᱛᱮ 2000 ᱛᱤᱭᱳᱜ ᱜᱮᱭᱟ ᱚᱱᱟ ᱵᱷᱤᱰᱤᱭᱳ ᱴᱟ, ᱵᱷᱟᱜᱤ ᱜᱮ ᱨᱮᱝᱠᱚᱜ ᱠᱟᱱᱟ᱾ ᱛᱟᱨᱯᱚᱨ ᱚᱱᱟ ᱵᱷᱤᱰᱤᱭᱳ ᱴᱟᱜ ᱜᱮ ᱡᱚᱠᱷᱚᱱ YT studio ᱨᱤᱧ ᱪᱮᱠᱟ, ᱦᱚᱸ ᱴᱷᱤᱠ ᱜᱮ, ᱴᱷᱤᱠ ᱴᱷᱟᱠ ᱜᱮ ᱥᱮᱱᱚᱜ ᱠᱟᱱᱟ, 2000 ᱜᱮ ᱥᱮᱱ ᱟᱠᱟᱱᱟ᱾ ᱛᱟᱨᱯᱚᱨᱮ ᱱᱤᱛᱚᱜ ᱡᱚᱠᱷᱚᱱ 9ᱴᱟ ᱥᱚᱢᱚᱭ ᱤᱧ ᱪᱮᱠ ᱮᱜᱼᱟ, ᱢᱟᱱᱮ ᱱᱤᱛᱚᱜ 9ᱴᱟ ᱵᱟᱡᱟᱜ ᱠᱟᱱᱟ, 9:30 ᱜᱟᱱ ᱵᱟᱡᱟᱜ ᱠᱟᱱᱟ, ᱱᱤᱛᱚᱜ ᱡᱚᱠᱷᱚᱱᱤᱧ ᱪᱮᱠ ᱮᱜᱼᱟ ᱚᱱᱟ YT studio ᱨᱮ ᱪᱟᱞᱟᱣ ᱠᱟᱛᱮ, ᱱᱤᱛᱚᱜ ᱫᱮᱠᱷᱟᱭ ᱫᱟᱠᱚ ᱚᱱᱟ ᱵᱷᱤᱭᱩᱥ ᱦᱮᱱᱟᱜ ᱢᱟᱛᱨᱚ 20-21 ᱜᱟᱱ ᱱᱚᱝᱠᱟ ᱵᱷᱤᱭᱩᱥ ᱢᱮᱱᱟᱜᱼᱟ᱾ ᱤᱧ ᱚᱱᱟ ᱜᱮ ᱵᱟᱝ ᱵᱩᱡᱽ ᱫᱟᱲᱮᱭᱟᱜ ᱠᱟᱱᱟ᱾ ᱱᱚᱰᱮ ᱞᱟᱭᱤᱠ ᱦᱮᱱᱟᱜᱼᱟ 5850 ᱪᱮᱛᱟᱱ ᱨᱮ ᱞᱟᱭᱤᱠ ᱢᱮᱱᱟᱜᱼᱟ, ᱚᱱᱮ ᱚᱱᱟᱜᱮ ᱤᱧ ᱵᱟᱝ ᱵᱩᱡᱽ ᱫᱟᱲᱮᱭᱟᱜ ᱠᱟᱱᱟ᱾ ᱚᱱᱟ ᱚᱱᱠᱟ ᱟᱯᱮ ᱥᱟᱞᱟᱜ ᱦᱩᱭᱩᱜ ᱜᱮᱭᱟ? ᱛᱚ ᱜᱟᱭᱤᱥ, ᱤᱧ ᱥᱟᱞᱟᱜ ᱦᱩᱭᱩᱜ ᱠᱟᱱᱟ᱾ ᱛᱚ ᱤᱧᱟᱹᱜ ᱚᱱᱟ ᱪᱮᱱᱮᱞ ᱨᱮ ᱱᱤᱛᱚᱜ ᱫᱮᱠᱷᱟᱭ ᱫᱚ ᱚᱱᱟ ᱥᱩᱱᱤᱞ ᱢᱩᱨᱢᱩ ᱵᱞᱚᱜᱥ ᱪᱮᱱᱮᱞ ᱨᱮ, ᱚᱱᱟ ᱪᱮᱱᱮᱞ ᱨᱮ ᱤᱧ ᱱᱚᱣᱟ ᱵᱷᱤᱰᱤᱭᱳ ᱴᱟᱜ ᱦᱩᱭ ᱠᱟᱱᱟ ᱱᱚᱝᱠᱟ ᱯᱨᱚᱵᱞᱮᱢ᱾ ᱟᱨ ᱥᱠᱨᱤᱱ ᱨᱮᱠᱚᱨᱰᱤᱝ ᱠᱟᱛᱮ ᱦᱚᱸ ᱱᱚᱣᱟ ᱥᱟᱭᱤᱰ ᱨᱮ ᱧᱮᱞ ᱯᱮ, ᱚᱱᱟ ᱵᱷᱤᱰᱤᱭᱳ ᱴᱤᱧ ᱟᱯᱞᱳᱰ ᱞᱮᱜᱼᱟ ᱡᱚᱠᱷᱚᱱ, ᱟᱨ ᱤᱭᱩᱴᱩᱵᱽ ᱨᱮ ᱪᱟᱞᱟᱣ ᱠᱟᱛᱮ ᱤᱧ ᱡᱚᱠᱷᱚᱱ ᱧᱮᱞ ᱢᱮ ᱵᱷᱤᱭᱩᱥ 1500 ᱪᱮᱛᱟᱱ ᱨᱮᱜᱮ ᱫᱮᱠᱷᱟᱭ ᱫᱟᱠᱚ᱾ ᱟᱨ YT studio ᱨᱮ ᱡᱚᱠᱷᱚᱱ ᱤᱧ ᱦᱮᱡ ᱮᱱᱟ, ᱡᱚᱠᱷᱚᱱ ᱱᱚᱰᱮ ᱦᱮᱡ ᱠᱟᱛᱮ ᱤᱧ ᱪᱮᱠᱟ, ᱱᱚᱣᱟ ᱫᱮᱠᱷᱟᱭ ᱫᱟᱠᱚ ᱵᱷᱤᱰᱤᱭᱳ ᱴᱟᱜ ᱩᱱᱟᱹᱜ ᱵᱷᱤᱭᱩᱥ ᱵᱟᱹᱱᱩᱜᱼᱟ, ᱠᱚᱢ ᱜᱮ ᱵᱷᱤᱭᱩᱥ ᱢᱮᱱᱟᱜᱼᱟ ᱟᱨ ᱞᱟᱭᱤᱠ ᱫᱚ ᱡᱟᱹᱥᱛᱤ ᱠᱟᱱᱟ᱾ ᱚᱱᱮ ᱚᱱᱟᱴᱟᱜ ᱯᱨᱚᱵᱞᱮᱢ ᱠᱟᱱᱟ᱾ ᱚᱱᱟ ᱠᱤ ᱡᱷᱚᱛᱚ ᱦᱚᱲ ᱥᱟᱞᱟᱜ ᱚᱱᱠᱟ ᱦᱩᱭᱩᱜ ᱜᱮᱭᱟ? ᱟᱯᱮ ᱵᱷᱤᱰᱤᱭᱳ ᱟᱯᱞᱳᱰ ᱥᱚᱸᱜᱮ ᱱᱚᱝᱠᱟ ᱦᱩᱭᱩᱜ ᱜᱮᱭᱟ ᱥᱮ ᱤᱧ ᱥᱟᱞᱟᱜ ᱜᱮ ᱦᱩᱭᱩᱜ ᱠᱟᱱᱟ ᱥᱮ ᱵᱟᱝ ᱵᱟᱰᱟᱭ? ᱱᱚᱣᱟ ᱫᱚ ᱚᱱᱟ ᱠᱷᱟᱹᱛᱤᱨ ᱛᱮ ᱟᱯᱮ ᱴᱷᱮᱱ ᱥᱮᱭᱟᱨ ᱱᱚᱣᱟ ᱤᱭᱩᱴᱩᱵᱽ ᱛᱚᱨᱚᱯ ᱥᱮᱱ ᱠᱷᱚᱱᱟᱜ ᱜᱮ ᱤᱱᱟᱹ ᱯᱨᱚᱵᱞᱮᱢ ᱦᱩᱭᱩᱜ ᱠᱟᱱᱟ᱾ ᱚᱱᱟ ᱯᱨᱚᱵᱞᱮᱢ ᱴᱟ ᱤᱭᱩᱴᱩᱵᱽ ᱡᱩᱫᱤ ᱥᱚᱞᱵᱷ ᱠᱟᱜᱼᱟᱭ ᱥᱮ ᱟᱹᱰᱤ ᱜᱟᱱ ᱱᱟᱯᱟᱭ ᱟᱨ ᱟᱹᱰᱤ ᱜᱟᱱ ᱵᱮᱥ ᱠᱚᱜᱼᱟ᱾ ᱪᱮᱫᱟᱜ ᱥᱮ ᱱᱚᱝᱠᱟ ᱵᱷᱤᱰᱤᱭᱳᱢ ᱟᱯᱞᱳᱰᱟ, ᱡᱟᱦᱟᱸ ᱵᱷᱤᱰᱤᱭᱳ ᱜᱮ ᱟᱢᱟᱜ ᱨᱮᱝᱠᱚᱜ ᱛᱟᱢᱟ, ᱚᱱᱟ ᱵᱷᱤᱰᱤᱭᱳ ᱥᱟᱵ ᱢᱮ 1 ᱞᱟᱠᱷ ᱦᱚᱸ ᱡᱩᱫᱤ ᱥᱮᱱ ᱮᱱ ᱛᱟᱢᱟ ᱥᱮ 50,000 ᱦᱚᱸ ᱡᱩᱫᱤ ᱥᱮᱱ ᱮᱱ ᱛᱟᱢᱟ, ᱱᱚᱣᱟ ᱵᱷᱤᱰᱤᱭᱳ ᱡᱩᱫᱤ ᱟᱨᱚ ᱛᱟᱭᱱᱚᱢ ᱛᱮ, ᱢᱟᱱᱮ ᱪᱮᱫ ᱤᱧ ᱞᱟᱹᱭᱟ, ᱵᱷᱤᱭᱩᱥ ᱜᱮ ᱰᱟᱣᱩᱱᱚᱜ ᱠᱟᱱᱟ, ᱚᱱᱟ ᱪᱮᱫ ᱞᱮᱠᱟ ᱠᱟᱛᱮ ᱯᱚᱥᱤᱵᱚᱞ? ᱤᱧ ᱢᱟ ᱱᱤᱡᱮ ᱛᱮᱜᱮ ᱵᱷᱤᱰᱤᱭᱳ ᱫᱚ ᱤᱧ ᱢᱟ ᱵᱟᱨ ᱵᱟᱨ ᱵᱟᱝ ᱤᱧ ᱣᱟᱪᱮᱜᱼᱟ, ᱵᱷᱤᱰᱤᱭᱳᱧ ᱟᱯᱞᱳᱰ ᱠᱟᱫᱟ, ᱛᱟᱨᱯᱚᱨᱮ ᱟᱯᱞᱳᱰ ᱯᱚᱨ ᱡᱮᱨᱚᱠᱚᱢ ᱚᱞ ᱠᱟᱛᱮ ᱟᱯᱞᱳᱰ ᱟᱠᱚ, ᱚᱱᱟ ᱯᱚᱨ ᱡᱮᱨᱚᱠᱚᱢ ᱱᱮᱴ ᱴᱮᱴ ᱰᱟᱴᱟ ᱠᱚ ᱵᱚᱱᱫᱚ ᱠᱟᱛᱮ ᱡᱟᱹᱯᱤᱫ ᱟᱠᱟᱫᱟ᱾ ᱛᱟᱨᱯᱚᱨᱮ ᱡᱚᱠᱷᱚᱱ ᱵᱷᱤᱭᱩᱥ ᱛᱟᱭᱱᱚᱢ ᱛᱤᱧ ᱧᱮᱞᱟ 9ᱴᱟ, 9:30, 10 ᱱᱤᱛᱚᱜ, ᱛᱟᱨᱯᱚᱨᱮ ᱱᱚᱝᱠᱟ ᱯᱨᱚᱵᱞᱮᱢ ᱠᱟᱱᱟ᱾ ᱚᱱᱮ ᱚᱱᱟ ᱯᱨᱚᱵᱞᱮᱢ ᱨᱮᱱᱟᱜ ᱪᱮᱫ ᱥᱚᱞᱤᱭᱩᱥᱚᱱ, ᱚᱱᱟ ᱤᱧ ᱦᱚᱸ ᱵᱟᱝ ᱯᱟᱸᱡᱟ ᱩᱰᱩᱠ ᱫᱟᱲᱮ ᱠᱟᱫᱟ᱾ ᱛᱚ ᱜᱟᱭᱤᱥ, ᱚᱱᱠᱟ ᱟᱯᱮ ᱥᱟᱞᱟᱜ ᱦᱚᱸ ᱜᱷᱚᱴᱟᱜ ᱜᱮᱭᱟ? ᱛᱚᱵᱮ ᱱᱚᱝᱠᱟ ᱡᱩᱫᱤ ᱟᱯᱮ ᱥᱟᱞᱟᱜ ᱦᱚᱸ ᱡᱩᱫᱤ ᱦᱩᱭᱩᱜ ᱠᱷᱟᱱᱮ, ᱟᱨ ᱤᱧ ᱥᱟᱞᱟᱜ ᱦᱩᱭ ᱠᱟᱱᱟ, ᱢᱟᱱᱮ ᱤᱧ ᱱᱚᱣᱟ ᱵᱩᱡᱽ ᱫᱟᱲᱮ ᱠᱟᱫᱟ, ᱱᱚᱣᱟ ᱫᱚ YT studio app ᱨᱮᱱᱟᱜ ᱜᱮ ᱚᱱᱟ ᱢᱟᱱᱮ ᱯᱨᱚᱵᱞᱮᱢ ᱥᱮ ᱥᱚᱢᱚᱥᱥᱟ ᱠᱟᱱᱟ᱾ ᱛᱚ ᱱᱚᱣᱟ ᱯᱨᱚᱵᱞᱮᱢ ᱫᱚ ᱤᱭᱩᱴᱩᱵᱽ ᱜᱮ ᱠᱷᱩᱫ ᱥᱚᱞᱤᱭᱩᱥᱚᱱ᱾ ᱪᱮᱫᱟᱜ ᱥᱮ ᱤᱭᱩᱴᱩᱵᱽ ᱨᱮ ᱱᱤᱛᱚᱜ ᱤᱭᱩᱴᱩᱵᱽ ᱟᱯᱰᱮᱴ ᱮᱢᱮᱜᱼᱟᱭ ᱡᱮ YT studio app ᱪᱮᱧᱡᱚᱜᱼᱟ, ᱛᱚ YT studio app ᱨᱮ ᱟᱯᱰᱮᱴ ᱟᱹᱜᱩᱭᱮᱫᱟ ᱤᱭᱩᱴᱩᱵᱽ᱾ ᱛᱚ ᱚᱱᱟ ᱠᱷᱟᱹᱛᱤᱨ ᱛᱮ ᱦᱚᱭᱛᱳ ᱱᱚᱝᱠᱟ ᱯᱨᱚᱵᱞᱮᱢ ᱦᱩᱭ ᱠᱟᱱᱟ᱾ ᱛᱚ ᱚᱱᱟ ᱯᱨᱚᱵᱞᱮᱢ ᱟᱹᱰᱤ ᱜᱟᱱ ᱜᱮ ᱥᱚᱞᱤᱭᱩᱥᱚᱱᱚᱜᱼᱟ᱾ ᱛᱚ ᱟᱥᱟᱭᱮᱫᱟᱹᱧ ᱟᱯᱮ ᱱᱚᱣᱟ ᱵᱷᱤᱰᱤᱭᱳ ᱠᱩᱥᱤ ᱠᱟᱫᱟ ᱯᱮ, ᱟᱨ ᱠᱩᱥᱤ ᱠᱟᱜ ᱠᱷᱟᱱ ᱯᱮ ᱵᱷᱤᱰᱤᱭᱳ ᱞᱟᱭᱤᱠ ᱠᱟᱜ ᱯᱮ, ᱥᱮᱭᱟᱨ ᱠᱟᱜ ᱯᱮ ᱟᱨ ᱠᱚᱢᱮᱱᱴ ᱦᱚᱸ᱾